ᱪᱷᱟᱹᱴᱭᱟᱹᱨ ᱵᱤᱱᱛᱤ 18 ᱟᱱᱟᱜ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱟᱫᱚ ᱠᱷᱟᱱ ᱟᱨᱦᱚᱸ ᱚᱱᱮ ᱡᱟᱦᱟᱸᱧ ᱟᱛᱨᱮ ᱞᱮᱫ, ᱚᱱᱮ ᱚᱱᱟ ᱫᱷᱟᱹᱭ ᱵᱩᱰᱷᱤᱭᱟᱜ ᱛᱩᱯᱩᱱ ᱜᱷᱟᱴ ᱨᱮᱱᱟᱜ ᱱᱮᱢᱟᱪᱟᱨ ᱠᱟᱛᱷᱟ ᱜᱤᱧ ᱟᱬᱛᱤᱭᱟᱵᱚᱱ ᱠᱟᱱᱟ᱾ ᱩᱱᱤ ᱫᱷᱟᱹᱭ ᱵᱩᱰᱷᱤ ᱫᱚ ᱛᱩᱯᱩᱱ ᱜᱷᱟᱴ ᱨᱮ ᱚᱱᱮ ᱴᱤᱠᱟᱹᱜ ᱥᱤᱸᱫᱩᱨ ᱩᱱᱠᱤᱱ ᱜᱚᱝᱜᱟᱢᱩᱱᱤ ᱟᱨ ᱯᱚᱨᱟᱭᱱᱤ ᱛᱟᱹᱠᱤᱱ ᱫᱤᱥᱟᱹ ᱠᱟᱛᱮ ᱚᱸᱰᱮᱭ ᱟᱬᱜᱚ ᱞᱟᱦᱟ ᱠᱮᱫ ᱛᱮ ᱩᱜᱽᱞᱤ ᱥᱟᱨ ᱮ ᱟᱹᱨᱩᱵ ᱯᱷᱟᱨᱪᱟ ᱠᱮᱫᱟ᱾ ᱯᱮ ᱠᱷᱤ ᱱᱟᱹᱴᱩᱣᱟᱹ ᱥᱩᱛᱟᱹᱢ ᱨᱮᱱᱟᱜ ᱢᱤᱫ ᱠᱷᱤ ᱨᱟᱲᱟ ᱠᱟᱛᱮ ᱚᱱᱟ ᱫᱚ ᱫᱟᱜ ᱨᱮᱭ ᱵᱚᱦᱮᱞ ᱜᱤᱰᱤ ᱠᱟᱫᱟ᱾ ᱚᱱᱟ ᱛᱟᱭᱚᱢ ᱟᱫᱚᱭ ᱩᱢ ᱱᱟᱲᱠᱟ ᱯᱷᱟᱨᱪᱟᱭᱮᱱᱟ᱾ ᱥᱟᱶᱛᱮ ᱪᱟᱞᱟᱣ ᱞᱮᱱ ᱠᱚ ᱩᱱᱠᱩ ᱟᱭᱳ ᱦᱚᱲ ᱠᱚ, ᱡᱟᱦᱟᱸᱭ ᱠᱚ ᱚᱱᱮ ᱜᱤᱫᱽᱨᱟᱹ ᱚᱢᱚᱱᱚᱜ ᱚᱠᱛᱚ ᱠᱚ ᱛᱟᱦᱮᱸ ᱠᱟᱱᱟ, ᱥᱟᱱᱟᱢ ᱠᱚᱜᱮ ᱩᱱᱠᱩ ᱠᱚᱦᱚᱸ ᱩᱢ ᱱᱟᱲᱠᱟ ᱟᱨ ᱠᱚ ᱛᱩᱯᱩ ᱯᱷᱟᱨᱪᱟᱭᱮᱱᱟ᱾ ᱤᱱᱟᱹ ᱠᱟᱛᱮ ᱜᱮ ᱥᱟᱱᱟᱢ ᱠᱚ ᱟᱛᱮᱫ ᱩᱱᱤ ᱫᱷᱟᱹᱭ ᱵᱩᱰᱷᱤ ᱫᱚ ᱟᱫᱚ ᱚᱲᱟᱜ ᱛᱮᱭ ᱨᱩᱣᱟᱹᱲ ᱦᱮᱡ ᱮᱱᱟ᱾ ᱚᱱᱮ ᱞᱟᱦᱟ ᱥᱮᱫ ᱨᱮ ᱱᱟᱥᱮᱱᱟᱜ ᱤᱧ ᱞᱟᱹᱭ ᱞᱮᱫ, ᱩᱱᱤ ᱦᱚᱦᱚ ᱟᱹᱜᱩ ᱟᱠᱟᱫᱮ ᱠᱚ ᱦᱚᱭᱚ ᱦᱟᱲᱟᱢ, ᱩᱱᱤ ᱦᱚᱸ ᱚᱱᱮ ᱦᱟᱞᱮᱭ ᱚᱢᱚᱱ ᱟᱠᱟᱱ ᱩᱱᱤ ᱵᱟᱞᱮ ᱜᱤᱫᱽᱨᱟᱹ ᱴᱷᱮᱱ ᱯᱷᱩᱲᱩᱜ ᱨᱮ ᱫᱟᱜ ᱟᱨ ᱦᱚᱞᱟᱫ ᱟᱛᱮᱭ ᱥᱮᱴᱮᱨ ᱞᱮᱱᱟ᱾ ᱢᱮᱱᱠᱷᱟᱱ ᱮᱱ ᱦᱤᱞᱳᱜ ᱫᱚ ᱦᱚᱞᱟᱫ ᱛᱮᱫ ᱮᱠᱮᱱ ᱡᱚᱠᱷᱟ ᱠᱟᱛᱮ, ᱩᱵ ᱫᱚ ᱵᱟᱝ ᱜᱮᱫ ᱠᱟᱛᱮ, ᱚᱱᱟ ᱯᱷᱩᱲᱩᱜ ᱢᱮᱥᱟ ᱦᱚᱞᱟᱫ ᱥᱟᱵ ᱠᱟᱛᱮ ᱠᱚᱲᱟ ᱦᱚᱯᱚᱱ ᱠᱚ ᱥᱟᱶ ᱠᱟᱛᱮ ᱫᱟᱜ ᱜᱷᱟᱴ ᱛᱮᱭ ᱪᱟᱞᱟᱣ ᱮᱱᱟ᱾ ᱛᱩᱯᱩ ᱨᱟᱠᱟᱵ ᱠᱟᱛᱮ ᱚᱡᱚᱜ ᱞᱟᱹᱜᱤᱫ ᱛᱮ ᱵᱷᱟᱲᱛᱩᱡ ᱯᱷᱩᱲᱩᱜ ᱨᱮ ᱥᱩᱱᱩᱢ ᱠᱚᱭ ᱥᱚᱸᱜᱮ ᱛᱚᱨᱟ ᱠᱮᱫᱟ᱾ ᱱᱚᱣᱟ ᱫᱤᱥᱟᱹ ᱠᱟᱛᱮ ᱜᱮ ᱩᱱᱨᱮ ᱦᱟᱯᱲᱟᱢ ᱠᱚᱠᱚ ᱛᱷᱩᱛᱤ ᱟᱠᱟᱫᱟ᱾ ᱢᱮ ᱞᱤᱴᱟᱹ ᱵᱷᱟᱲᱥᱩᱡ ᱯᱷᱩᱲᱩᱜ ᱪᱚᱞᱚ ᱞᱤᱴᱟᱹ ᱡᱟᱵᱟᱱᱟ ᱜᱷᱟᱴ ᱛᱮ, ᱚᱸᱰᱮ ᱜᱮᱵᱚᱱ ᱩᱢ ᱱᱟᱲᱠᱟ, ᱚᱸᱰᱮ ᱜᱮᱵᱚᱱ ᱥᱤᱫᱚ ᱥᱩᱪᱤᱜᱼᱟ᱾ ᱚᱸᱰᱮ ᱜᱮᱵᱚᱱ ᱩᱢ ᱱᱟᱲᱠᱟ, ᱚᱸᱰᱮ ᱜᱮᱵᱚᱱ ᱥᱤᱫᱚ ᱥᱩᱪᱤᱜᱼᱟ᱾ ᱥᱟᱵ ᱢᱮ ᱞᱤᱴᱟᱹ ᱵᱷᱟᱲᱥᱩᱡ ᱯᱷᱩᱲᱩᱜ ᱪᱚᱞᱚ ᱞᱤᱴᱟᱹ ᱡᱟᱵᱩᱱᱟ ᱜᱷᱟᱴ ᱛᱮ, ᱚᱸᱰᱮ ᱜᱮᱵᱚᱱ ᱩᱢ ᱱᱟᱲᱠᱟ, ᱚᱸᱰᱮ ᱜᱮᱵᱚᱱ ᱥᱤᱫᱚ ᱥᱩᱪᱤᱜᱼᱟ᱾ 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 ᱟᱫᱚ ᱚᱱᱮ ᱠᱚᱲᱟ ᱯᱟᱦᱴᱟ ᱦᱚᱸ ᱥᱟᱱᱟᱢ ᱠᱚᱜᱮ ᱠᱚ ᱛᱩᱯᱩ ᱦᱮᱡ ᱮᱱᱟ᱾ ᱠᱷᱟᱱ ᱜᱮ ᱫᱷᱟᱹᱭ ᱵᱩᱰᱷᱤ ᱫᱚ ᱟᱫᱚ ᱮᱱᱦᱤᱞᱳᱜ ᱞᱮᱠᱟᱛᱮ ᱪᱷᱩᱛ ᱯᱷᱮᱲᱟᱣ ᱠᱟᱹᱢᱤᱭ ᱪᱟᱪᱚ ᱠᱮᱫᱟ᱾ ᱫᱷᱟᱹᱭ ᱵᱩᱰᱷᱤ ᱫᱚ ᱦᱚᱞᱚᱝ ᱫᱟᱜ ᱟᱨ ᱥᱟᱥᱟᱝ ᱫᱟᱜ ᱩᱜᱽᱞᱤ ᱥᱟᱨ ᱨᱮ ᱤᱨᱪᱤ ᱠᱟᱛᱮᱫ ᱩᱱᱤ ᱵᱟᱞᱮ ᱜᱤᱫᱽᱨᱟᱹ ᱡᱟᱦᱟᱸ ᱨᱮᱠᱚ ᱜᱤᱛᱤᱡ ᱟᱠᱟᱫᱮᱭᱟ, ᱚᱸᱰᱮ ᱵᱚᱦᱚᱜ ᱥᱮᱫ ᱨᱮ ᱚᱱᱟ ᱥᱟᱨ ᱫᱚᱭ ᱥᱤᱫᱩᱵ ᱠᱮᱫᱟ᱾ ᱜᱤᱛᱤᱡ ᱟᱠᱟᱫᱮ ᱠᱚ ᱯᱟᱨᱠᱚᱢ ᱨᱮᱱᱟᱜ ᱯᱩᱱ ᱥᱮᱫ ᱨᱮ ᱦᱳᱲᱳ ᱪᱩᱨᱩᱡ ᱠᱟᱛᱮᱫ ᱚᱱᱟ ᱪᱮᱛᱟᱱ ᱨᱮ ᱯᱩᱱ ᱰᱷᱮᱞᱟ ᱜᱩᱨᱤᱡ ᱮ ᱫᱚᱦᱚ ᱟᱫᱟ᱾ ᱚᱱᱟ ᱫᱚ ᱚᱱᱮ ᱩᱱᱠᱤᱱ ᱫᱷᱚᱨᱚᱢ ᱵᱟᱵᱟ ᱟᱨ ᱫᱷᱚᱨᱚᱢ ᱟᱭᱳ ᱫᱤᱥᱟᱹ ᱠᱟᱛᱮᱫ ᱫᱚᱦᱚ ᱦᱩᱭᱮᱱᱟ᱾ ᱡᱟᱦᱟᱸ ᱥᱮᱡ ᱠᱷᱚᱱ ᱵᱟᱹᱲᱤᱡ ᱡᱟᱦᱟᱱᱟᱜ ᱠᱚ ᱩᱱᱤ ᱦᱟᱞᱮ ᱚᱢᱚᱱ ᱟᱠᱟᱱ ᱩᱱᱤ ᱵᱟᱞᱮ ᱜᱤᱫᱽᱨᱟᱹ ᱴᱷᱮᱱ ᱟᱞᱚ ᱥᱮᱴᱮᱨ ᱫᱟᱲᱮᱭᱟᱜ ᱢᱟ, ᱚᱱᱟ ᱠᱚ ᱴᱮᱠᱟᱣ ᱫᱟᱨᱟᱢ ᱞᱟᱹᱜᱤᱫ ᱜᱮ ᱚᱱᱟ ᱫᱚᱦᱚ ᱫᱚ᱾ ᱢᱮᱱᱮᱫ ᱩᱱᱠᱤᱱ ᱫᱷᱚᱨᱚᱢ ᱵᱟᱵᱟ ᱟᱨ ᱫᱷᱚᱨᱚᱢ ᱟᱭᱳ ᱜᱮ ᱩᱱᱤ ᱫᱚᱠᱤᱱ ᱫᱩᱜ ᱫᱟᱨᱟᱢ ᱠᱮᱫᱮᱭᱟ᱾ ᱫᱷᱟᱹᱭ ᱵᱩᱰᱷᱤ ᱫᱚ ᱟᱫᱚ ᱪᱷᱩᱛ ᱯᱷᱮᱲᱟᱣ ᱠᱟᱹᱢᱤ ᱟᱛᱨᱮ ᱤᱫᱤ ᱠᱮᱫᱟ᱾ ᱮᱱ ᱦᱤᱞᱳᱜ ᱞᱮᱠᱟᱛᱮ ᱚᱱᱮ ᱪᱷᱩᱛ ᱠᱷᱚᱱ ᱨᱟᱲᱟ ᱫᱩᱜ ᱠᱚ ᱞᱟᱹᱜᱤᱫ ᱛᱮ ᱦᱚᱞᱚᱝ ᱫᱟᱜ ᱟᱨ ᱥᱟᱥᱟᱝ ᱫᱟᱜ ᱤᱨᱪᱤ ᱠᱟᱛᱮ ᱜᱮ ᱩᱱᱤ ᱫᱷᱟᱹᱭ ᱵᱩᱰᱷᱤ ᱫᱚ ᱚᱱᱟ ᱚᱲᱟᱜ ᱨᱮᱱ ᱦᱚᱲ ᱠᱚ ᱥᱟᱶᱛᱮ ᱟᱛᱳ ᱠᱚᱨᱮᱱ ᱠᱚ ᱥᱮᱴᱮᱨ ᱟᱠᱟᱱ ᱥᱟᱱᱟᱢ ᱦᱚᱲᱟᱜ ᱪᱷᱩᱛ ᱮ ᱯᱷᱮᱲᱟᱣ ᱠᱮᱫᱟ᱾ ᱥᱟᱥᱟᱝ ᱢᱮᱥᱟ ᱦᱚᱞᱚᱝ ᱫᱟᱜ ᱞᱟᱦᱟ ᱫᱚ ᱩᱱᱤ ᱵᱟᱞᱮ ᱜᱤᱫᱽᱨᱟᱹ, ᱚᱱᱟ ᱛᱟᱭᱚᱢ ᱯᱟᱨᱠᱚᱢ ᱨᱮ, ᱚᱱᱟ ᱛᱟᱭᱚᱢ ᱜᱤᱫᱽᱨᱟᱹ ᱨᱤᱱᱤᱡ ᱟᱯᱟᱛ ᱛᱮᱫᱟᱜ ᱠᱚᱲᱟᱢ ᱨᱮᱱᱟᱜ ᱠᱚᱸᱭᱮ ᱯᱟᱦᱴᱟ ᱨᱮ, ᱚᱱᱟ ᱛᱟᱭᱚᱢ ᱚᱲᱟᱜ ᱨᱮᱱ ᱟᱨ ᱵᱟᱝ ᱟᱛᱳ ᱨᱮᱱ ᱡᱟᱦᱟᱸᱭ ᱠᱚᱜᱮ ᱠᱚ ᱥᱮᱴᱮᱨ ᱞᱮᱱ, ᱥᱟᱱᱟᱢ ᱠᱚᱣᱟᱜ ᱜᱮ ᱩᱱᱤ ᱫᱷᱟᱹᱭ ᱵᱩᱰᱷᱤ ᱫᱚ ᱠᱚᱲᱟ ᱦᱚᱯᱚᱱ ᱠᱚᱣᱟᱜ ᱫᱚ ᱚᱱᱠᱟ ᱜᱮ ᱠᱚᱲᱟᱢ ᱨᱮᱱᱟᱜ ᱠᱚᱸᱭᱮ ᱯᱟᱦᱴᱟ ᱟᱨ ᱠᱩᱲᱤ ᱦᱚᱯᱚᱱ ᱠᱚᱣᱟᱜ ᱫᱚ ᱠᱚᱲᱟᱢ ᱨᱮᱱᱟᱜ ᱮᱛᱚᱢ ᱯᱟᱦᱴᱟ ᱨᱮ ᱤᱨᱪᱤ ᱛᱟᱞᱟᱛᱮ ᱮᱱ ᱦᱤᱞᱳᱜ ᱞᱮᱠᱟᱛᱮ ᱪᱷᱩᱛ ᱫᱚᱭ ᱯᱷᱮᱲᱟᱣ ᱠᱮᱫᱟ᱾